ᱤᱧᱟᱹᱜ ᱯᱷᱳᱴᱳ ᱛᱷᱟᱢᱵᱱᱮᱞ ᱨᱮ ᱵᱟᱝ ᱤᱭᱩᱡᱽ ᱞᱮᱠᱷᱟᱡ ᱥᱮ ᱵᱟᱝ ᱤᱧᱟᱹᱜ ᱵᱟᱨᱮ ᱛᱮ ᱵᱟᱝ ᱨᱚᱲ ᱞᱮᱠᱷᱟᱡ ᱠᱤ ᱟᱯᱮ ᱵᱷᱤᱰᱤᱭᱳ ᱨᱮ ᱵᱷᱤᱭᱩᱡᱽ ᱵᱟᱝ ᱦᱤᱡᱩᱜ ᱠᱟᱱᱟ? ᱟᱨᱮ ᱵᱟᱵᱩ, ᱠᱤ? ᱠᱤ ᱟᱯᱮ ᱵᱷᱤᱰᱤᱭᱳ ᱨᱮ ᱵᱷᱤᱭᱩᱡᱽ ᱵᱟᱝ ᱦᱤᱡᱩᱜ ᱠᱟᱱᱟ? ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭ ᱫᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱯᱮ ᱧᱮᱞᱤᱧ ᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱨ ᱵᱮᱥᱤ ᱵᱟᱝ ᱡᱷᱟᱲᱯᱟ ᱵᱟᱝ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱟᱨ ᱵᱮᱥᱤ ᱵᱟᱝ ᱡᱷᱟᱲᱯᱟ ᱵᱟᱝ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱤᱱᱴᱨᱳ ᱧᱮᱞᱛᱮ ᱛᱮᱦᱮᱧ ᱫᱚ ᱵᱩᱡᱽ ᱧᱟᱢ ᱠᱟᱜ ᱜᱮ ᱛᱮᱦᱮᱧ ᱫᱚ ᱚᱠᱚᱭᱤᱧ ᱨᱳᱥᱴ ᱛᱟᱵᱚᱱᱟ᱾ Yes, one and only ᱦᱩᱲᱩ ᱰᱮᱠᱮ ᱜᱤᱫᱽᱨᱟᱹ ᱢᱩᱨᱢᱩ ᱠᱚᱲᱟ᱾ ᱛᱚ ᱪᱚᱞᱚ, ᱛᱮᱦᱮᱧ ᱫᱚ ᱱᱩᱭ ᱢᱩᱨᱢᱩ ᱠᱚᱲᱟ ᱜᱮ ᱱᱤᱭᱮ ᱵᱚᱱ ᱠᱷᱮᱞᱟ᱾ ᱴᱷᱤᱠ ᱦᱮ᱾ ᱭᱟ, ᱠᱚᱱᱴᱨᱳᱵᱷᱟᱨᱥᱤ ᱱᱚᱣᱟ ᱢᱩᱪᱟᱹᱫ ᱞᱮᱠᱟ ᱢᱩᱪᱟᱹᱫᱚᱜ ᱠᱟᱱᱟ, ᱟᱨᱦᱚᱸ ᱪᱮᱫᱟᱜ ᱯᱮ ᱡᱚᱲᱟᱣ ᱫᱟ? ᱢᱩᱪᱟᱹᱫ ᱟᱠᱟᱱᱟ ᱢᱟᱱᱮ ᱫᱚ ᱪᱮᱫ? ᱦᱚᱞᱟ ᱢᱟᱦᱫᱮᱨ ᱜᱮ ᱟᱢ ᱮᱥᱴᱤ ᱦᱮᱨᱮᱞ ᱜᱮ ᱟᱨ ᱢᱤᱫᱴᱤᱡ ᱨᱤᱯᱞᱟᱭ ᱵᱷᱤᱰᱤᱭᱳᱢ ᱟᱹᱜᱩ ᱠᱮᱫᱟ, ᱟᱨ ᱱᱤᱛᱚᱜ ᱫᱚᱢ ᱢᱮᱱᱫᱟ ᱤᱭᱟᱹ ᱢᱩᱪᱟᱹᱫ ᱮᱱᱟ, ᱠᱚᱱᱴᱨᱳᱵᱷᱟᱨᱥᱤ ᱢᱩᱪᱟᱹᱫ ᱮᱱᱟ᱾ ᱪᱤᱠᱟᱹᱛᱮ ᱢᱩᱪᱟᱹᱫ ᱮᱱᱟ? ᱟᱢ ᱢᱩᱪᱟᱹᱫ ᱦᱚᱪᱚᱢ ᱪᱟᱹᱭᱚᱜ ᱠᱟᱱᱟ ᱚᱱᱟ ᱠᱚᱱᱴᱨᱳᱵᱷᱟᱨᱥᱤ, ᱥᱮ ᱟᱢ ᱫᱚ ᱚᱱᱟ ᱠᱚᱱᱴᱨᱳᱵᱷᱟᱨᱥᱤ ᱨᱮ ᱡᱚᱲᱟᱣ ᱛᱮᱜᱮ ᱛᱟᱦᱮᱸ ᱥᱟᱱᱟᱭᱮᱫ ᱢᱮᱭᱟ? ᱢᱟᱥᱮ ᱚᱱᱟ ᱞᱟᱹᱭ ᱞᱮᱢᱮ ᱟᱞᱮ᱾ ᱩᱱᱟᱹᱜ ᱜᱟᱱ ᱵᱷᱤᱰᱤᱭᱳᱢ ᱡᱩᱛ ᱠᱮᱫᱟ, ᱱᱤᱛᱚᱜ ᱫᱚ ᱟᱢ ᱡᱩᱫᱤ ᱡᱟᱦᱟᱸᱭ ᱮᱴᱟᱜ ᱦᱚᱲ ᱠᱚ ᱨᱳᱥᱴ ᱮᱫ ᱢᱮᱭᱟ, ᱱᱤᱛᱚᱜ ᱫᱚ ᱰᱮᱠᱮ ᱤᱭᱟᱹᱜ ᱠᱟᱱ ᱛᱟᱢᱟ, ᱡᱚᱞᱟᱜ ᱠᱟᱱ ᱛᱟᱢᱟ, ᱰᱮᱠᱮ ᱯᱟᱲᱯᱟᱲᱟᱜ ᱠᱟᱱ ᱛᱟᱢᱟ, ᱡᱮᱢᱚᱱ ᱰᱮᱠᱮ ᱨᱮ ᱚᱠᱚᱭ ᱵᱮᱨᱮᱞ ᱢᱟᱹᱨᱤᱪ ᱠᱚ ᱴᱷᱚᱡ ᱟᱫ ᱢᱮ ᱞᱮᱠᱟ᱾ ᱠᱚᱱᱴᱨᱳᱵᱷᱟᱨᱥᱤ ᱢᱩᱪᱟᱹᱫ ᱮᱱ ᱠᱷᱟᱡ ᱫᱚ ᱪᱤᱠᱟᱹᱭᱮᱱᱟ? ᱮᱥᱴᱤ ᱦᱮᱨᱮᱞ ᱜᱮ ᱱᱤᱭᱮ ᱡᱮ ᱩᱱᱟᱹᱜ ᱠᱷᱟᱨᱟᱯ ᱠᱷᱟᱨᱟᱯ ᱮᱢ ᱤᱭᱟᱹᱣ ᱠᱟᱫᱟ, 14 ᱜᱚᱴᱮᱡ ᱵᱷᱤᱰᱤᱭᱳᱢ ᱡᱩᱛ ᱟᱠᱟᱫᱟ, ᱚᱱᱟ ᱠᱚ ᱱᱤᱭᱮ ᱫᱚ ᱦᱚᱲ ᱫᱚᱠᱚ ᱢᱮᱱ ᱜᱮᱭᱟ ᱛᱚ᱾ ᱠᱚᱱᱴᱨᱳᱵᱷᱟᱨᱥᱤ ᱪᱟᱵᱟ ᱟᱠᱟᱱ ᱠᱷᱟᱡ ᱜᱮ ᱦᱚᱲᱟᱜ ᱢᱚᱪᱟ ᱫᱚᱠᱚ ᱵᱚᱱᱫᱚ ᱠᱟᱜᱼᱟ? ᱟᱢ ᱚᱱᱟ ᱠᱚ ᱡᱟᱦᱟᱸ ᱛᱤᱱᱟᱹᱜ ᱵᱷᱤᱰᱤᱭᱳ ᱡᱩᱛ ᱠᱟᱛᱮ ᱩᱞᱴᱟᱹ ᱯᱩᱞᱴᱟᱹ ᱢᱮᱱ ᱠᱟᱛᱮ ᱮᱥᱴᱤ ᱦᱮᱨᱮᱞ ᱜᱮ ᱱᱤᱭᱮ, ᱚᱱᱟ ᱠᱚᱛᱮ ᱜᱮ ᱛᱚ ᱦᱚᱲ ᱫᱚᱠᱚ ᱤᱭᱟᱹᱭ ᱜᱮᱭᱟ, ᱟᱢ ᱱᱤᱭᱮ ᱵᱷᱤᱰᱤᱭᱳ ᱠᱚ ᱡᱩᱛ ᱜᱮᱭᱟ᱾ ᱱᱤᱛᱚᱜ ᱟᱢ ᱱᱤᱭᱮ ᱵᱷᱤᱰᱤᱭᱳ ᱠᱚ ᱡᱩᱛ ᱫᱟ, ᱱᱤᱛᱚᱜ ᱫᱚ ᱰᱮᱠᱮ ᱯᱟᱲᱯᱟᱲᱟᱜ ᱠᱟᱱᱟ, ᱵᱟᱢ ᱥᱟᱦᱟᱣ ᱫᱟᱲᱮᱭᱟᱜ ᱠᱟᱱᱟ᱾ ᱵᱟᱢ ᱥᱟᱦᱟᱣ ᱫᱟᱲᱮᱭᱟᱜ ᱠᱟᱱ ᱠᱷᱟᱡ ᱫᱚ ᱪᱮᱫ ᱦᱚᱲ ᱥᱚᱸᱜᱮ ᱫᱚ ᱠᱚᱱᱴᱨᱳᱵᱷᱟᱨᱥᱤ ᱨᱮᱢ ᱡᱚᱲᱟᱣ ᱠᱟᱱᱟ? ᱵᱟᱢ ᱵᱟᱲᱟᱭᱟ ᱡᱮ ᱠᱚᱱᱴᱨᱳᱵᱷᱟᱨᱥᱤ ᱨᱮᱢ ᱡᱚᱲᱟᱜ ᱠᱷᱟᱡ ᱫᱚ ᱤᱧᱟᱹᱜ ᱜᱮ ᱵᱷᱩᱞ, ᱛᱟᱦᱞᱮ ᱤᱧᱟᱹᱜ ᱰᱮᱠᱮ ᱜᱮ ᱦᱮᱡ ᱠᱟᱛᱮ ᱠᱚ ᱞᱮᱵᱮᱫ ᱛᱤᱧᱟᱹ, ᱰᱮᱠᱮ ᱠᱚ ᱫᱮᱲ ᱛᱤᱧᱟᱹ, ᱚᱱᱟ ᱠᱚᱫᱚ ᱵᱟᱢ ᱪᱤᱱᱛᱟᱹ ᱞᱟᱦᱟ ᱟᱠᱟᱫᱟ᱾ ᱱᱤᱛᱚᱜ ᱦᱮᱡ ᱠᱟᱛᱮ ᱟᱢᱟᱜ ᱰᱮᱠᱮ ᱠᱚ ᱞᱮᱵᱮᱫ ᱛᱟᱢᱟ, ᱰᱮᱠᱮ ᱠᱚ ᱫᱮᱲᱮᱫ ᱛᱟᱢᱟ, ᱱᱤᱛᱚᱜ ᱫᱚ ᱡᱚᱞᱟᱜ ᱠᱟᱱ ᱛᱟᱢᱟ ᱰᱮᱠᱮ᱾ কি মানুষ রে বাবা, ছি! ᱟᱜᱮ ᱵᱷᱮᱵᱮ ᱪᱤᱱᱛᱮ ᱦᱚᱲ ᱨᱳᱥᱴ ᱞᱟᱦᱟ ᱠᱚ, ᱛᱟᱨᱯᱚᱨᱮ ᱟᱢᱟᱜ ᱫᱚ ᱤᱭᱟᱹᱢ ᱩᱫᱩᱜ ᱛᱟᱢ᱾ ᱱᱤᱛᱚᱜ ᱟᱢᱟᱜ ᱰᱮᱠᱮ ᱨᱮᱜᱮ ᱞᱚᱥᱚᱫ, ᱱᱤᱛᱚᱜ ᱫᱚ ᱦᱚᱲᱮᱢ ᱤᱭᱟᱹᱭ, ᱱᱤᱛᱚᱜ ᱠᱚ ᱨᱳᱥᱴ ᱮᱫ ᱠᱷᱟᱡ, ᱱᱤᱛᱚᱜ ᱫᱚ ᱩᱱᱠᱩ ᱜᱮ ᱟᱨ ᱛᱮᱵᱟᱨᱮᱢ ᱩᱫᱩᱜ ᱟᱠᱚ ᱠᱟᱱᱟ᱾ ছি, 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 ছি। ᱡᱩᱫᱤ ᱟᱯᱮ ᱱᱚᱣᱟ ᱠᱚᱱᱴᱨᱳᱵᱷᱟᱨᱥᱤ ᱠᱨᱤᱭᱮᱴ ᱥᱟᱱᱟᱭᱮᱫ ᱯᱮᱭᱟ, ᱛᱚ ᱵᱮᱥ ᱴᱷᱤᱠ ᱛᱮ ᱠᱨᱤᱭᱮᱴ ᱯᱮ ᱥᱮ᱾ ᱠᱚᱱᱴᱨᱳᱵᱷᱟᱨᱥᱤ ᱫᱚ ᱚᱠᱚᱭ ᱡᱚᱲᱟᱣ ᱥᱟᱱᱟᱭᱮ ᱠᱟᱱᱟ, ᱚᱱᱟ ᱫᱚ ᱟᱞᱚᱢ ᱤᱭᱟᱹᱭᱟ᱾ ᱡᱚᱛᱚ ᱦᱚᱲ ᱠᱚ ᱵᱟᱲᱟᱭᱟ ᱡᱮ ᱚᱠᱚᱭ ᱠᱚᱱᱴᱨᱳᱵᱷᱟᱨᱥᱤ ᱨᱮ ᱡᱚᱲᱟᱣ ᱥᱟᱱᱟᱭᱮ ᱠᱟᱱᱟ᱾ ᱮᱥ ᱴᱤ ᱦᱮᱨᱮᱞ ᱥᱚᱸᱜᱮ ᱛᱮ ᱟᱢᱮᱢ ᱢᱮᱱᱮᱫ ᱠᱷᱟᱱ, ᱛᱟᱦᱞᱮ ᱢᱩᱪᱟᱹᱫ ᱮᱱ ᱛᱟᱢᱟ᱾ ᱱᱤᱛᱚᱜ ᱫᱚ ᱟᱵᱟᱨᱮᱢ ᱪᱤᱠᱟᱹᱭᱟ? ᱱᱤᱛᱚᱜ ᱫᱚ ᱫᱮᱱ ᱟᱨ ᱮᱴᱟᱜ ᱦᱚᱲ ᱥᱚᱸᱜᱮ ᱠᱚᱱᱴᱨᱳᱵᱷᱟᱨᱥᱤ ᱡᱚᱲᱟᱜ ᱢᱮ, ᱛᱚᱵᱮ ᱛᱚ ᱵᱷᱤᱭᱩᱡᱽ ᱫᱚ ᱦᱩᱭᱩᱜ ᱛᱟᱢᱟ᱾ ᱟᱢ ᱫᱚ ᱮᱴᱟᱜ ᱠᱚᱱᱴᱮᱱᱴ ᱮᱢ ᱡᱩᱛ ᱮᱫ ᱠᱷᱟᱡ ᱫᱚ, ᱢᱟᱱᱮ, ᱵᱷᱤᱭᱩᱡᱽ ᱫᱚ ᱦᱩᱭᱩᱜ ᱠᱟᱱ ᱛᱟᱢ ᱜᱮᱭᱟ, 1K, 1K, 2K, ᱠᱤᱱᱛᱩ ᱚᱱᱟ ᱫᱚ ᱯᱷᱩᱞ ᱵᱷᱤᱰᱤᱭᱳ ᱵᱟᱝ ᱠᱚ ᱧᱮᱞᱮᱫ ᱛᱟᱢᱟ᱾ 8-9 ᱢᱤᱱᱤᱴ ᱵᱷᱤᱰᱤᱭᱳᱢ ᱡᱩᱛ ᱫᱟ, 1-2 ᱢᱤᱱᱤᱴ ᱵᱷᱤᱰᱤᱭᱳ ᱠᱚ ᱧᱮᱞᱮᱫ ᱛᱟᱢᱟ, ᱫᱮᱱ ᱠᱚ ᱚᱪᱚᱜ ᱠᱟᱛᱟᱢ ᱠᱟᱱᱟ᱾ ᱛᱚ ᱚᱱᱟ ᱫᱚ ᱟᱢᱟᱜ ᱫᱚ ᱯᱨᱚᱯᱷᱤᱴ ᱵᱟᱝ ᱦᱩᱭᱩᱜ ᱠᱟᱱᱟ᱾ ᱛᱚ ᱚᱱᱟᱛᱮ ᱫᱚ ᱱᱤᱛᱚᱜ ᱫᱚ ᱠᱚᱱᱴᱨᱳᱵᱷᱟᱨᱥᱤ ᱫᱚᱢ ᱡᱚᱲᱟᱣ ᱦᱚᱪᱚᱜ ᱜᱮᱭᱟ, ᱮᱥ ᱴᱤ ᱦᱮᱨᱮᱞ ᱥᱚᱸᱜᱮ ᱮᱠᱫᱚᱢ ᱫᱤᱱ ᱪᱮᱫ ᱚᱱᱟ ᱞᱟᱹᱜᱤᱫ ᱜᱮᱛᱚ ᱤᱭᱟᱹ ᱫᱚᱢ ᱡᱚᱲᱟᱣ ᱞᱮᱫᱟ, ᱠᱚᱱᱴᱨᱳᱵᱷᱟᱨᱥᱤ ᱫᱚᱢ ᱡᱚᱲᱟᱣ ᱞᱮᱫᱟ, ᱡᱟᱛᱮ ᱤᱧᱟᱹᱜ ᱵᱷᱤᱰᱤᱭᱳ ᱵᱷᱟᱹᱞᱤ ᱦᱩᱭᱩᱜ ᱛᱤᱧ᱾ ᱮᱥ ᱴᱤ ᱦᱮᱨᱮᱞ ᱥᱚᱸᱜᱮ ᱠᱚᱱᱴᱨᱳᱵᱷᱟᱨᱥᱤᱢ ᱡᱚᱲᱟᱣ ᱟᱠᱟᱱ ᱠᱷᱟᱡ ᱫᱚ, ᱮᱥ ᱴᱤ ᱦᱮᱨᱮᱞ ᱫᱚ ᱞᱟᱹᱴᱩ ᱤᱭᱟᱹ ᱠᱟᱱᱟᱭ, ᱠᱨᱤᱭᱮᱴᱚᱨ ᱠᱟᱱᱟᱭ, ᱩᱱᱤ ᱥᱚᱸᱜᱮ ᱠᱚᱱᱴᱨᱳᱵᱷᱟᱨᱥᱤᱢ ᱡᱚᱲᱟᱣ ᱞᱮᱱᱟ᱾ ᱛᱚ ᱟᱢᱟᱜ ᱵᱷᱤᱰᱤᱭᱳ ᱦᱚᱸ ᱩᱱᱤ ᱤᱭᱟᱹ ᱨᱮᱱ, ᱮᱥ ᱴᱤ ᱦᱮᱨᱮᱞ ᱨᱮᱱ ᱦᱮᱴᱟᱨᱥ ᱦᱚᱸᱠᱚ ᱧᱮᱞᱮᱫ ᱛᱟᱢ ᱛᱟᱦᱮᱱᱟ ᱯᱷᱩᱞ ᱵᱷᱤᱰᱤᱭᱳ, ᱡᱟᱛᱮ ᱟᱢ ᱠᱚᱢᱮᱱᱴ ᱨᱮ ᱦᱮᱡ ᱠᱟᱛᱮ ᱠᱚ ᱞᱮᱵᱮᱫ ᱫᱟᱲᱮᱭᱟᱢ, ᱰᱮᱠᱮ ᱠᱚ ᱫᱮᱲ ᱫᱟᱲᱮᱭᱟᱛᱟᱢ᱾ ᱛᱚ ᱚᱱᱟ ᱞᱟᱹᱜᱤᱫ ᱟᱢᱟᱜ ᱵᱷᱤᱰᱤᱭᱳ ᱨᱮ ᱛᱚᱠᱷᱚᱱ ᱫᱚ ᱯᱷᱩᱞ 8-9 ᱢᱤᱱᱤᱴ ᱨᱮᱭᱟᱜ ᱵᱷᱤᱰᱤᱭᱳᱢ ᱡᱩᱛᱮᱫ ᱛᱟᱦᱮᱱᱟ, ᱚᱱᱟ 8-9 ᱢᱤᱱᱤᱴ ᱜᱮ ᱵᱷᱤᱰᱤᱭᱳ ᱠᱚ ᱧᱮᱞᱮᱫ ᱛᱟᱢ ᱛᱟᱦᱮᱱᱟ᱾ ᱠᱤᱱᱛᱩ ᱱᱤᱛᱚᱜ ᱫᱚ ᱤᱭᱟᱹ ᱪᱟᱵᱟᱭᱮᱱ ᱛᱟᱢᱟ, ᱠᱚᱱᱴᱨᱳᱵᱷᱟᱨᱥᱤ ᱪᱟᱵᱟᱭᱮᱱᱟ᱾ ᱟᱢ ᱜᱮᱢ ᱢᱮᱱᱫᱟ, ᱤᱧ ᱫᱚ ᱵᱟᱹᱧ ᱢᱮᱱᱫᱟ᱾ ᱛᱟᱦᱞᱮ ᱠᱚᱱᱴᱨᱳᱵᱷᱟᱨᱥᱤ ᱪᱟᱵᱟᱭᱮᱱ ᱛᱟᱢᱟ, ᱱᱤᱛᱚᱜ ᱫᱚ ᱠᱚᱱᱴᱮᱱᱴ ᱫᱚ ᱚᱠᱟᱨᱮᱢ ᱧᱟᱢᱟ? ᱮᱴᱟᱜ ᱠᱚᱱᱴᱮᱱᱴ ᱡᱩᱫᱤᱢ ᱡᱩᱛᱟ, ᱛᱟᱦᱞᱮ ᱤᱭᱟᱹ ᱫᱚ ᱵᱟᱝ ᱦᱩᱭᱩᱜᱼᱟ ᱛᱚ, ᱚᱱᱟ ᱵᱷᱟᱹᱞᱤ ᱵᱷᱤᱭᱩᱡᱽ ᱫᱚ ᱵᱟᱝ ᱦᱩᱭᱩᱜ ᱛᱟᱢᱟ᱾ ᱦᱩᱭᱩᱜ ᱛᱟᱢ ᱜᱮᱭᱟ ᱵᱷᱤᱭᱩᱡᱽ ᱫᱚ, 1K, 2K ᱠᱚ ᱩᱫᱩᱜ ᱨᱮᱦᱚᱸ, ᱠᱤᱱᱛᱩ ᱚᱱᱟ ᱨᱤᱪ ᱵᱟᱝ ᱦᱩᱭᱩᱜ ᱛᱟᱢᱟ᱾ ᱢᱟᱱᱮ 1-2 ᱢᱤᱱᱤᱴ ᱵᱷᱤᱰᱤᱭᱳ ᱠᱚ ᱧᱮᱞ ᱮᱫᱟ, ᱫᱮᱱ ᱠᱚ ᱚᱪᱚᱜ ᱛᱟᱢᱟ, ᱚᱪᱚᱜ ᱠᱟᱛᱮ ᱮᱴᱟᱜ ᱵᱷᱤᱰᱤᱭᱳ ᱠᱚ ᱧᱮᱞ᱾ ᱛᱚ ᱚᱱᱟᱜᱮ ᱟᱢ ᱫᱚ ᱱᱤᱛᱚᱜ ᱫᱚ ᱤᱭᱟᱹ ᱚᱥᱩᱵᱤᱫᱷᱟᱢ ᱵᱩᱡᱽ ᱮᱫᱟ, ᱚᱱᱟ ᱞᱟᱹᱜᱤᱫ ᱛᱮ ᱟᱨ ᱚᱱᱟ ᱵᱷᱤᱰᱤᱭᱳ ᱡᱩᱛ ᱮᱢ ᱦᱮᱡ ᱟᱠᱟᱱᱟ᱾ ᱮᱴᱟᱜ ᱵᱷᱤᱰᱤᱭᱳ ᱡᱩᱫᱤ ᱠᱚᱱᱴᱮᱱᱴ ᱮᱢ ᱡᱩᱛ ᱞᱟᱦᱟ ᱠᱟᱫᱟ, ᱛᱚ ᱚᱱᱟᱜᱮ ᱟᱯᱞᱳᱰ ᱛᱟᱢ᱾ ᱪᱮᱫ ᱩᱞᱴᱟᱹ ᱯᱩᱞᱴᱟᱹ ᱫᱚ ᱟᱢ ᱤᱭᱟᱹ ᱠᱟᱛᱷᱟᱢ ᱦᱮᱡ ᱟᱠᱟᱱᱟ ᱡᱮ ᱱᱚᱣᱟ ᱫᱚ ᱡᱟᱦᱟᱸᱭ ᱤᱧ ᱱᱤᱭᱟᱹ ᱠᱚᱱᱴᱨᱳᱵᱷᱟᱨᱥᱤ ᱨᱮ ᱡᱚᱲᱟᱣ ᱥᱟᱱᱟᱭᱮᱫ ᱯᱮᱭᱟ, ᱩᱱᱠᱩ ᱜᱮ ᱱᱚᱣᱟ ᱵᱷᱤᱰᱤᱭᱳ ᱫᱚ ᱩᱱᱠᱩ ᱞᱟᱹᱜᱤᱫ ᱜᱮ᱾ ᱟᱨ ᱤᱧᱟᱹᱜ ᱦᱚᱸ ᱯᱷᱟᱭᱱᱟᱞᱤ ᱱᱟᱣᱟ ᱢᱤᱫᱴᱟᱝ ᱵᱷᱤᱰᱤᱭᱳ, ᱟᱵᱚ ᱨᱳᱥᱴᱤᱝ ᱵᱷᱤᱰᱤᱭᱳ ᱵᱮᱱᱟᱣ ᱠᱟᱛᱮ ᱵᱚᱱ ᱠᱚᱢᱯᱞᱤᱴ ᱫᱚᱦᱚ ᱠᱟᱫᱟ, ᱚᱱᱟ ᱫᱚ ᱱᱚᱣᱟᱴᱟᱜ ᱵᱷᱤᱰᱤᱭᱳ ᱯᱚᱨ ᱟᱯᱞᱳᱰᱚᱜ ᱛᱟᱵᱚᱱᱟ᱾ ᱠᱚᱱᱴᱨᱳᱵᱷᱟᱨᱥᱤ ᱫᱚ ᱟᱞᱮ ᱫᱚ ᱵᱟᱝ, ᱟᱢ ᱡᱚᱲᱟᱣ ᱥᱟᱱᱟᱭᱮᱫ ᱢᱮᱭᱟ, ᱚᱱᱟ ᱞᱟᱹᱜᱤᱫ ᱜᱮ ᱛᱚ ᱱᱚᱝᱠᱟᱱᱟᱜ ᱵᱷᱤᱰᱤᱭᱳ ᱫᱚ ᱟᱨᱦᱚᱸᱢ ᱡᱩᱛ᱾ ᱡᱩᱫᱤ ᱟᱢ ᱠᱚᱱᱴᱮᱱᱴ ᱮᱢ ᱡᱩᱛ ᱠᱮᱭᱟ ᱮᱴᱟᱜ ᱠᱚᱱᱴᱮᱱᱴ, ᱛᱟᱦᱞᱮ ᱚᱱᱟ ᱜᱮᱢ ᱟᱯᱞᱳᱰ ᱠᱮᱭᱟ᱾ ᱮᱥ ᱴᱤ ᱦᱮᱨᱮᱞ ᱥᱚᱸᱜᱮ ᱡᱮᱦᱮᱛᱩ ᱢᱮᱱᱫᱟᱢ ᱤᱭᱟᱹ ᱪᱟᱵᱟᱣ ᱠᱟᱱᱟ, ᱠᱚᱱᱴᱨᱳᱵᱷᱟᱨᱥᱤ ᱪᱟᱵᱟᱣ ᱠᱟᱱ ᱛᱟᱹᱞᱤᱧᱟ, ᱱᱚᱣᱟ ᱫᱚ ᱟᱢᱟᱜ ᱫᱚ ᱠᱚᱱᱴᱨᱳᱵᱷᱟᱨᱥᱤ ᱫᱚ ᱚᱱᱟ ᱵᱷᱤᱭᱩᱡᱽ ᱠᱟᱢᱟᱣ ᱨᱮᱭᱟᱜ ᱫᱷᱟᱱᱫᱟ ᱛᱟᱢ, ᱡᱟᱛᱮ ᱟᱨᱚ ᱮᱴᱟᱜ ᱦᱚᱲ ᱱᱚᱣᱟ ᱵᱷᱤᱰᱤᱭᱳ ᱤᱭᱟᱹ ᱠᱟᱛᱮ ᱟᱢ ᱠᱚ ᱤᱭᱟᱹ ᱢᱮ, ᱨᱳᱥᱴ ᱢᱮ, ᱛᱟᱨᱯᱚᱨ ᱩᱱᱠᱩ ᱥᱚᱸᱜᱮ ᱠᱚᱱᱴᱨᱳᱵᱷᱟᱨᱥᱤᱢ ᱡᱩᱲᱟ, ᱚᱱᱟ ᱞᱟᱹᱜᱤᱫ ᱜᱮ ᱱᱚᱣᱟ ᱫᱚ ᱟᱢᱟᱜ ᱫᱚ ᱪᱟᱹᱞ ᱠᱟᱱᱟ᱾ ᱵᱩᱡᱽ, ᱡᱚᱛᱚ ᱦᱚᱲ ᱠᱚ ᱵᱩᱡᱽ ᱧᱟᱢᱮᱫ ᱜᱮᱭᱟ᱾ ᱟᱯᱮ ᱨᱮᱱ ᱯᱷᱮᱢᱤᱞᱤ ᱨᱮᱱ ᱞᱟᱛᱟᱨ ᱨᱮᱱᱟᱜ ᱩᱵ ᱠᱚ ᱜᱮᱫ ᱠᱟᱛᱮ ᱨᱮᱰᱤ ᱠᱟᱛᱮ ᱫᱚᱦᱚ ᱠᱟᱛᱟ ᱠᱚ ᱯᱮ᱾ ᱟᱨ ᱪᱮᱫ ᱟᱢ ᱥᱟᱨᱟᱫᱤᱱ ᱚᱱᱟ ᱜᱮᱢ ᱢᱮᱱᱫᱟ ᱡᱮ ᱟᱯᱮ ᱤᱧ ᱥᱚᱸᱜᱮ ᱠᱚᱱᱴᱨᱳᱵᱷᱟᱨᱥᱤ ᱡᱚᱲᱟᱣ ᱥᱟᱱᱟ ᱯᱮ, ᱟᱯᱮ ᱨᱮᱱ ᱯᱷᱮᱢᱤᱞᱤ ᱚᱱᱟ ᱞᱟᱛᱟᱨ ᱵᱚᱦᱚᱜ ᱥᱟᱯᱷᱟᱭ ᱛᱟᱠᱚ ᱯᱮ᱾ ᱮᱱᱟᱱ ᱠᱷᱚᱡ ᱜᱮ ᱮᱱᱟᱱ ᱢᱮᱱᱫᱟ ᱞᱟᱛᱟᱨ ᱵᱚᱦᱚᱜ, ᱞᱟᱛᱟᱨ ᱵᱚᱦᱚᱜ, ᱞᱟᱛᱟᱨ ᱵᱚᱦᱚᱜ᱾ ᱟᱢ ᱡᱚᱠᱷᱚᱱ ᱮᱥ ᱴᱤ ᱦᱮᱨᱮᱞ ᱥᱚᱸᱜᱮ ᱠᱚᱱᱴᱨᱳᱵᱷᱟᱨᱥᱤ ᱨᱮᱢ ᱡᱚᱲᱟᱣ ᱞᱮᱱᱟ, ᱛᱚᱠᱷᱚᱱ ᱠᱤ ᱟᱢ ᱦᱚᱸ ᱟᱢᱨᱮᱱ ᱯᱷᱮᱢᱤᱞᱤᱭᱟᱜ ᱞᱟᱛᱟᱨ ᱵᱚᱦᱚᱜ ᱮᱢ ᱥᱟᱯᱷᱟ ᱞᱮᱫᱟ, ᱡᱟᱛᱮ ᱮᱥ ᱴᱤ ᱦᱮᱨᱮᱞ ᱮ ᱢᱟᱨ ᱫᱟᱲᱮᱭᱟᱜ? ᱨᱟᱸᱜᱟᱣ ᱨᱮᱭᱟᱜ ᱫᱚ ᱠᱟᱛᱷᱟ ᱫᱚ ᱵᱟᱝ ᱠᱟᱱᱟ᱾ ᱟᱢ ᱡᱚᱠᱷᱚᱱ ᱱᱚᱣᱟ ᱠᱟᱛᱷᱟᱢ ᱤᱭᱟᱹᱭᱮᱫᱟ, ᱨᱟᱠᱟᱵ ᱫᱟᱢ, ᱛᱟᱦᱚᱞᱮ ᱱᱤᱥᱪᱚᱭ ᱟᱢ ᱦᱚᱸᱛᱚ ᱚᱱᱟ ᱫᱚ ᱟᱸᱡᱚᱢ ᱦᱩᱭᱩᱜ ᱛᱟᱢ ᱜᱮᱭᱟ᱾ ᱱᱤᱝᱠᱟᱱ ᱦᱚᱲ ᱜᱮ ᱢᱮᱛᱟᱣ ᱠᱟᱱᱟ, ᱱᱤᱛᱚᱜ ᱫᱚ ᱚᱱᱟ ᱨᱤᱯᱞᱟᱭ ᱵᱷᱤᱰᱤᱭᱳᱢ ᱟᱹᱜᱩ ᱠᱟᱫᱟ, ᱮᱴᱟᱜ ᱦᱚᱲ ᱡᱟᱦᱟᱸᱭ ᱩᱱᱠᱩ ᱨᱳᱥᱴ ᱮᱫ ᱩᱱᱠᱩ ᱱᱤᱭᱮ ᱜᱮ, ᱩᱱᱠᱩ ᱜᱮ ᱱᱤᱛᱚᱜ ᱫᱚᱢ ᱢᱮᱛᱟᱣ ᱠᱟᱱᱟ ᱡᱮ ᱤᱧ ᱥᱚᱸᱜᱮ ᱠᱚᱱᱴᱨᱳᱵᱷᱟᱨᱥᱤ ᱯᱮ ᱡᱚᱲᱟᱜ ᱠᱷᱟᱡ ᱫᱚ ᱟᱯᱮ ᱨᱮᱱ ᱯᱷᱮᱢᱮᱞᱤ ᱦᱚᱲᱟᱜ ᱞᱟᱛᱟᱨ ᱵᱚᱦᱚᱜ ᱥᱟᱯᱷᱟ ᱠᱟᱛᱟ ᱠᱚ᱾ ᱛᱚ ᱟᱢᱤᱧ ᱢᱮᱛᱟᱢ ᱠᱟᱱᱟ, ᱟᱢ ᱡᱚᱠᱷᱚᱱ ᱮᱥᱴᱤ ᱦᱮᱨᱟᱞ ᱥᱚᱸᱜᱮ ᱠᱚᱱᱴᱨᱳᱵᱷᱟᱨᱥᱤ ᱨᱮᱢ ᱡᱚᱲᱟᱣ ᱞᱮᱱᱟ, ᱛᱚᱠᱷᱚᱱ ᱠᱤ ᱟᱢ ᱮᱥᱴᱤ ᱦᱮᱨᱟᱞ ᱮ ᱢᱮᱛᱟᱜ ᱢᱮ ᱛᱟᱦᱮᱱᱟ ᱡᱮ ᱟᱢᱨᱮᱱ ᱯᱷᱮᱢᱮᱞᱤ ᱦᱚᱲᱟᱜ ᱞᱟᱛᱟᱨ ᱵᱚᱦᱚᱜ ᱥᱟᱯᱷᱟᱭ ᱛᱟᱠᱚ ᱢᱮ, ᱫᱮᱱᱤᱧ ᱢᱟᱨ ᱛᱟᱠᱚᱣᱟ? ᱦᱮᱸ? ᱛᱟᱦᱞᱮ ᱟᱢ ᱱᱤᱥᱪᱚᱭᱮᱢ ᱥᱟᱯᱷᱟ ᱞᱮᱫ ᱛᱟᱠᱚᱣᱟ, ᱚᱱᱟ ᱞᱟᱹᱜᱤᱫ ᱛᱮ ᱮᱥᱴᱤ ᱦᱮᱨᱟᱞ ᱥᱚᱸᱜᱮ ᱠᱚᱱᱴᱨᱳᱵᱷᱟᱨᱥᱤ ᱨᱮᱢ ᱡᱚᱲᱟᱣ ᱞᱮᱱᱟ᱾ ᱮᱱᱠᱷᱟᱱ ᱫᱚ ᱪᱤᱠᱟ ᱞᱟᱹᱜᱤᱫ ᱮᱢ ᱡᱚᱲᱟᱣ ᱠᱚᱜᱼᱟ? ᱠᱚᱱᱴᱨᱳᱵᱷᱟᱨᱥᱤ ᱨᱮ ᱡᱚᱲᱟᱣ ᱢᱟᱱᱮ ᱜᱮ ᱡᱮ ᱢᱟᱨ ᱦᱩᱭᱩᱜᱼᱟ, ᱛᱟ ᱠᱳᱱᱳ ᱢᱟᱱᱮ ᱫᱚ ᱵᱟᱝ ᱠᱟᱱᱟ᱾ ᱴᱷᱤᱠ ᱵᱚᱞᱮᱪᱷᱚ᱾ ᱥᱚᱵ ᱥᱚᱢᱚᱭ ᱚᱱᱟᱜᱮ ᱢᱮᱱ, ᱥᱚᱵ ᱥᱚᱢᱚᱭ ᱚᱱᱟᱜᱮ ᱢᱮᱱ ᱡᱮ ᱞᱟᱛᱟᱨ ᱵᱚᱦᱚᱜ ᱥᱟᱯᱷᱟᱭ ᱯᱮ, ᱞᱟᱛᱟᱨ ᱵᱚᱦᱚᱜ ᱥᱟᱯᱷᱟᱭ ᱛᱟᱠᱚ ᱯᱮ, ᱞᱟᱛᱟᱨ ᱵᱚᱦᱚᱜ ᱥᱟᱯᱷᱟᱭ ᱛᱟᱠᱚ ᱯᱮ ᱯᱷᱮᱢᱮᱞᱤ ᱦᱚᱲᱟᱜ᱾ ᱟᱢᱮᱢ ᱥᱟᱯᱷᱟ ᱞᱮᱫᱟ ᱞᱟᱛᱟᱨ ᱵᱚᱦᱚᱜ ᱡᱚᱠᱷᱚᱱ ᱮᱥᱴᱤ ᱦᱮᱨᱟᱞ ᱥᱚᱸᱜᱮ ᱠᱚᱱᱴᱨᱳᱵᱷᱟᱨᱥᱤ ᱨᱮᱢ ᱡᱚᱲᱟᱣ ᱞᱮᱱᱟ, ᱛᱟᱨᱯᱚᱨᱮ ᱮᱥᱴᱤ ᱦᱮᱨᱟᱞ ᱠᱤ ᱟᱯᱮ ᱴᱷᱮᱱ ᱪᱟᱞᱟᱣ ᱠᱟᱛᱮ ᱚᱱᱟ ᱞᱟᱛᱟᱨ ᱵᱚᱦᱚᱜ ᱨᱮ ᱢᱟᱨ ᱞᱮᱫ ᱠᱚᱣᱟᱭ ᱱᱚᱝᱠᱟ? ᱡᱟᱦᱟᱱᱟᱜ ᱮᱠᱫᱚᱢ ᱩᱞᱴᱟᱹ ᱯᱩᱞᱴᱟᱹ ᱪᱷᱟᱲᱟ ᱵᱟᱭ ᱢᱮᱱᱟ᱾ ᱰᱷᱤᱢᱜᱤ ᱡᱚᱛᱚ ᱢᱮᱱᱮ ᱦᱮᱸᱫᱮ ᱰᱷᱮᱠᱤ ᱤᱝᱨᱟ, ᱩᱞᱴᱟᱹ ᱯᱩᱞᱴᱟᱹ ᱪᱷᱟᱲᱟ ᱵᱩᱞᱤ ᱵᱟᱹᱱᱩᱜ ᱛᱟᱭ᱾ ᱤᱧᱟᱹᱜ ᱯᱷᱳᱴᱳ ᱛᱷᱟᱢᱵᱱᱮᱞ ᱨᱮ ᱵᱟᱝ ᱤᱭᱩᱡᱽ ᱞᱮᱠᱷᱟᱡ ᱥᱮ ᱵᱟᱝ ᱤᱧᱟᱹᱜ ᱵᱟᱨᱮ ᱛᱮ ᱵᱟᱝ ᱨᱚᱲ ᱞᱮᱠᱷᱟᱡ ᱠᱤ ᱟᱯᱮ ᱵᱷᱤᱰᱤᱭᱳ ᱨᱮ ᱵᱷᱤᱭᱩᱡᱽ ᱵᱟᱝ ᱦᱤᱡᱩᱜ ᱠᱟᱱᱟ? ᱩᱱᱟᱹᱜ ᱤᱢᱯᱚᱨᱴᱮᱱᱴ ᱟᱢ ᱫᱚ ᱵᱟᱞᱮ ᱜᱮ ᱢᱚᱱᱮ ᱢᱮ ᱛᱟᱦᱮᱱᱟ ᱡᱮ ᱮᱴᱟᱜ ᱦᱚᱲᱟᱜ ᱵᱷᱤᱰᱤᱭᱳ ᱞᱮ ᱡᱩᱛ ᱫᱟ, ᱮᱴᱟᱜ ᱦᱚᱲᱟᱜ ᱨᱳᱥᱴ ᱵᱷᱤᱰᱤᱭᱳ ᱞᱮ ᱡᱩᱛ ᱫᱟ ᱟᱨ ᱟᱢᱟᱜ ᱛᱷᱟᱢᱵᱱᱮᱞ ᱞᱮ ᱞᱟᱜᱟᱣᱟ᱾ ᱟᱞᱮ ᱱᱚᱣᱟ ᱞᱚᱭ ᱴᱚᱠ ᱞᱮ ᱞᱟᱜᱟᱣᱟ ᱵᱚᱨᱚᱝ ᱛᱷᱟᱢᱵᱱᱮᱞ ᱨᱮ, ᱮᱱᱦᱚᱸ ᱟᱢ ᱫᱚ ᱵᱟᱞᱮ ᱞᱟᱜᱟᱣ ᱢᱮᱭᱟ᱾ ᱮᱠᱫᱚᱢ ᱱᱤᱡᱮ ᱠᱮ ᱤᱭᱟᱹᱢ ᱢᱚᱱᱮ ᱠᱟᱱᱟ, ᱛᱤᱥᱢᱟᱨ ᱠᱷᱟᱱᱮᱢ ᱢᱚᱱᱮ ᱠᱟᱱᱟ ᱵᱟᱝ ᱱᱤᱡᱮ ᱠᱮ ᱡᱮ ᱮᱴᱟᱜ ᱦᱚᱲᱟᱜ ᱵᱷᱤᱰᱤᱭᱳ ᱨᱮᱦᱚᱸ ᱤᱭᱟᱹ ᱞᱮ ᱤᱭᱟᱹᱭᱟ, ᱟᱢᱟᱜ ᱛᱷᱟᱢᱵᱱᱮᱞ ᱞᱮ ᱞᱟᱜᱟᱣᱟ᱾ ᱟᱢ ᱞᱮᱠᱟᱱ ᱪᱩᱛᱤᱭᱟᱹ ᱫᱚ ᱵᱟᱝ ᱠᱟᱱᱟᱞᱮ ᱡᱮ ᱦᱚᱲᱟᱜ ᱵᱷᱤᱰᱤᱭᱳ ᱨᱮᱦᱚᱸ ᱮᱴᱟᱜ ᱦᱚᱲᱤᱧ ᱨᱳᱥᱴ ᱠᱚᱣᱟ ᱟᱨ ᱱᱟᱛᱮ ᱮᱴᱟᱜ ᱦᱚᱲᱟᱜ ᱛᱷᱟᱢᱵᱱᱮᱞ ᱤᱧ ᱞᱟᱜᱟᱣᱟ᱾ ᱪᱮᱫ ᱥᱟᱹᱨᱤ ᱠᱟᱛᱷᱟᱧ ᱢᱮᱱ ᱫᱟ ᱥᱮ? ᱟᱢ ᱞᱮᱠᱟᱱ ᱪᱩᱛᱤᱭᱟᱹ ᱫᱚ ᱵᱟᱝ ᱠᱟᱱᱟᱞᱮ ᱡᱮ ᱮᱴᱟᱜ ᱦᱚᱲᱤᱧ ᱨᱳᱥᱴ ᱠᱚᱣᱟ ᱟᱨ ᱮᱴᱟᱜ ᱦᱚᱲᱟᱜ ᱛᱷᱟᱢᱵᱱᱮᱞ ᱤᱧ ᱞᱟᱜᱟᱣᱟ᱾ ᱵᱟᱯᱮ ᱵᱤᱥᱣᱟᱥᱚᱜ ᱠᱟᱱᱟ ᱵᱟᱝ ᱟᱯᱮ ᱦᱚᱸ? ᱛᱟᱦᱞᱮ ᱱᱚᱣᱟ ᱵᱷᱤᱰᱤᱭᱳ ᱧᱮᱞ ᱯᱮ, ᱵᱷᱤᱰᱤᱭᱳ ᱠᱞᱤᱯ ᱧᱮᱞ ᱯᱮ᱾ क्या रे भंगार की शक्ल के, तेरे बाप को भूल गया क्या? ᱱᱩᱭ ᱫᱚ ᱱᱚᱣᱟ ᱵᱷᱤᱰᱤᱭᱳ ᱨᱮ ᱮᱥᱴᱤ ᱵᱨᱳᱭ ᱨᱳᱥᱴ ᱠᱮᱫᱮᱭᱟ ᱟᱨ ᱛᱷᱟᱢᱵᱱᱮᱞ ᱨᱮᱫᱚ ᱮᱥᱴᱤ ᱦᱮᱨᱮᱞᱟᱜ ᱤᱭᱟᱹ ᱞᱟᱜᱟᱣ ᱠᱟᱫᱟ, ᱛᱷᱟᱢᱵᱱᱮᱞ ᱮ ᱞᱟᱜᱟᱣ ᱠᱟᱫᱟ᱾ ᱛᱟᱦᱞᱮ ᱢᱟ ᱟᱢ ᱫᱚ ᱪᱮᱫ ᱞᱮᱠᱟᱱ ᱪᱤᱴᱤᱝ ᱵᱟᱡᱽ? ছি ছি ছি। ᱱᱟᱛᱮ ᱟᱢ ᱫᱚ ᱮᱥᱴᱤ ᱵᱩᱲᱳᱢ ᱨᱳᱥᱴ ᱠᱟᱫᱮᱭᱟᱢ, ᱦᱮᱸ? ᱟᱨ ᱱᱟᱛᱮ ᱛᱷᱟᱢᱵᱱᱮᱞ ᱨᱮᱫᱚ ᱮᱥᱴᱤ ᱦᱮᱨᱮᱞᱟᱜ ᱤᱭᱟᱹᱢ ᱞᱟᱜᱟᱣ ᱠᱟᱫᱟ, ᱛᱷᱟᱢᱵᱱᱮᱞ ᱞᱟᱜᱟᱣ ᱠᱟᱫᱟ᱾ ᱛᱟᱦᱞᱮ ᱟᱢ ᱫᱚ ᱠᱤ ᱟᱨ ᱤᱭᱟᱹ ᱮᱥᱴᱤ ᱦᱮᱨᱮᱞᱟᱜ ᱟᱨᱛᱤ ᱩᱛᱟᱨ ᱞᱟᱹᱜᱤᱫ ᱜᱮ ᱤᱭᱟᱹ ᱫᱚᱢ ᱞᱟᱜᱟᱣ ᱞᱮᱫᱟ? ᱩᱱᱤ ᱫᱚ ᱫᱷᱩᱯ ᱫᱷᱩᱱᱣᱟ ᱞᱟᱹᱜᱤᱫ ᱜᱮ ᱩᱱᱤᱭᱟᱜ ᱤᱭᱟᱹ ᱛᱷᱟᱢᱵᱱᱮᱞ ᱫᱚᱢ ᱞᱟᱜᱟᱣ ᱟᱠᱟᱫ ᱛᱟᱦᱮᱱᱟ, ᱥᱮ ᱵᱷᱤᱭᱩᱥ ᱠᱟᱢᱟᱣ ᱞᱟᱹᱜᱤᱫ ᱜᱮ ᱩᱱᱤᱭᱟᱜ ᱛᱷᱟᱢᱵᱱᱮᱞ ᱫᱚᱢ ᱞᱟᱜᱟᱣ ᱟᱠᱟᱫ ᱛᱟᱦᱮᱱᱟ? ᱩᱱᱤ ᱡᱮᱦᱮᱛᱩ ᱵᱚᱲᱚ ᱠᱨᱤᱭᱮᱴᱟᱨ ᱠᱟᱱᱟᱭ, ᱚᱱᱟ ᱞᱟᱹᱜᱤᱫ ᱩᱱᱤᱭᱟᱜ ᱤᱭᱟᱹ ᱠᱟᱫᱟ, ᱯᱷᱳᱴᱳᱢ ᱤᱭᱟᱹ ᱠᱟᱫᱟ᱾ ᱱᱟᱛᱮ ᱫᱚ ᱮᱴᱟᱜ ᱦᱚᱲᱮᱢ ᱨᱳᱥᱴ ᱠᱟᱫᱮᱭᱟ, ᱮᱥᱴᱤ ᱵᱨᱳᱢ ᱨᱳᱥᱴ ᱠᱟᱫᱮᱭᱟ, ᱟᱨ ᱱᱟᱛᱮ ᱮᱥᱴᱤ ᱦᱮᱨᱮᱞᱟᱜ ᱛᱷᱟᱢᱵᱱᱮᱞ ᱮᱢ ᱞᱟᱜᱟᱣ ᱠᱟᱜ᱾ ᱟᱢᱟᱜ ᱫᱚ ᱛᱟᱦᱞᱮ ᱫᱟᱯᱟᱞ ᱠᱮᱫᱟ᱾ ᱱᱤᱛᱚᱜ ᱫᱚ ᱦᱚᱲᱮᱢ ᱢᱮᱛᱟᱠᱚ ᱠᱟᱱᱟ, ᱤᱧᱟᱹᱜ ᱯᱷᱳᱴᱳ ᱤᱭᱟᱹ ᱠᱚ ᱵᱟᱝ ᱠᱚ ᱤᱭᱟᱹ ᱞᱮᱠᱷᱟᱡ ᱜᱮ ᱱᱩᱠᱩᱣᱟᱜ ᱵᱷᱤᱭᱩᱥ ᱵᱟᱝ ᱦᱩᱭᱩᱜ ᱠᱟᱱᱟ᱾ ᱟᱨ ᱟᱢᱟᱜ, ᱟᱢ ᱫᱚ ᱥᱟᱹᱫᱷᱩ ᱵᱟᱝ, ᱟᱢ ᱫᱚ ᱥᱟᱹᱫᱷᱩᱢ ᱥᱟᱡᱟᱜ ᱠᱟᱱᱟ᱾ ᱟᱢ ᱞᱟᱦᱟ ᱧᱮᱞ ᱛᱟᱢ ᱱᱤᱡᱮ, ᱟᱢ ᱪᱮᱫ ᱮᱢ ᱠᱚᱨᱟᱣ ᱠᱟᱫᱟ? ᱱᱟᱛᱮ ᱮᱥᱴᱤ ᱵᱨᱳᱢ ᱨᱳᱥᱴ ᱠᱟᱫᱮᱭᱟ ᱟᱨ ᱱᱟᱛᱮ ᱮᱥᱴᱤ ᱦᱮᱨᱮᱞᱟᱜ ᱛᱷᱟᱢᱵᱱᱮᱞ ᱮᱢ ᱞᱟᱜᱟᱣ ᱠᱟᱫᱟ᱾ ᱱᱚᱣᱟ ᱫᱚ ᱛᱟᱦᱞᱮ ᱪᱤᱴᱤᱝ ᱵᱟᱡᱽ ᱫᱚ ᱵᱟᱝ ᱠᱚ ᱢᱮᱛᱟᱜᱼᱟ, ᱱᱚᱣᱟ ᱫᱚ ᱰᱟᱦᱟ ᱠᱚᱯᱤ ᱠᱚ ᱢᱮᱛᱟᱜᱼᱟ᱾ ᱮᱴᱟᱜ ᱦᱚᱲᱮᱢ ᱨᱳᱥᱴ ᱠᱟᱫᱮᱭᱟ ᱟᱨ ᱮᱴᱟᱜ ᱦᱚᱲᱟᱜ ᱛᱷᱟᱢᱵᱱᱮᱞ ᱮᱢ ᱞᱟᱜᱟᱣ ᱠᱟᱫᱟ᱾ ᱮᱥᱴᱤ ᱦᱮᱨᱮᱞ ᱪᱮᱞᱮ ᱵᱟᱝ, ᱟᱢᱟᱜ ᱰᱮᱠᱮ ᱨᱮ ᱱᱤᱛᱚᱜ ᱜᱮ ᱠᱟᱹᱴᱩᱜᱼᱟ ᱱᱚᱣᱟ ᱵᱷᱤᱰᱤᱭᱳ ᱫᱤᱭᱮ᱾ ᱵᱩᱡᱽ, ᱡᱚᱛᱚ ᱚᱱᱟ ᱰᱷᱚᱝ ᱠᱟᱛᱷᱟ ᱫᱚ ᱟᱞᱚᱢ ᱢᱮᱱ᱾ शर्म करो, भगवान से डरो, भोसड़ी वालों, भगवान से डरो। ᱥᱤᱸᱫᱽᱨᱟᱹ ᱟᱭᱳ ᱠᱷᱚᱡ ᱦᱟᱱᱛᱮ ᱜᱮ ᱢᱚᱱᱮᱭᱮᱫ ᱢᱮᱭᱟ, ᱢᱟᱱᱮ ᱦᱚᱲ ᱜᱮ ᱢᱮᱛᱟ ᱠᱚ ᱭᱟ, ᱞᱟᱡᱟᱣ ᱵᱟᱹᱱᱩᱜ ᱛᱟᱯᱮᱭᱟ ᱭᱟ? ᱟᱢᱟᱜ ᱞᱟᱡᱟᱣ ᱦᱮᱱᱟᱜ ᱛᱟᱢᱟ? ᱟᱢᱟᱜ ᱞᱟᱡᱟᱣ ᱥᱚᱨᱚ ᱡᱚᱛᱚᱢ ᱡᱚᱢ ᱪᱟᱵᱟᱣ ᱟᱠᱟᱫ᱾ ᱟᱨ ᱱᱟᱛᱮ ᱦᱚᱲ ᱥᱤᱠᱷᱟᱹᱣ ᱦᱤᱡᱩᱜ ᱠᱟᱱᱟ, ᱛᱷᱚᱲᱟ ᱜᱟᱱ ᱫᱚ ᱞᱟᱡᱟᱜ ᱯᱮ, ᱤᱭᱟᱹᱜ ᱯᱮ, ᱟᱢ ᱞᱟᱡᱟᱜ ᱢᱮ ᱛᱷᱚᱲᱟ ᱜᱟᱱ, ᱛᱟᱨᱯᱚᱨ ᱦᱚᱲ ᱫᱚᱢ ᱪᱮᱫ ᱟᱠᱚᱣᱟ ᱞᱟᱡᱟᱣ ᱥᱚᱨᱚ᱾ কথাটা ঠিকই বলেছেন। ᱱᱤᱛᱚᱜ ᱫᱚᱠᱚ ᱨᱳᱥᱴ, ᱱᱤᱛᱚᱜ ᱫᱚ ᱰᱮᱠᱮ ᱯᱟᱲ ᱯᱟᱲᱟᱜ ᱠᱟᱱ ᱛᱟᱢᱟ᱾ ᱚᱱᱟ ᱫᱚ ᱥᱚᱡᱽ ᱥᱚᱢᱟᱡᱽ ᱠᱟᱛᱮ ᱠᱚᱱᱴᱨᱳᱵᱷᱟᱨᱥᱤ ᱠᱚ ᱡᱩᱲᱟᱜᱼᱟ, ᱵᱩᱡᱽ? ᱛᱚ ᱡᱟᱭᱦᱳᱠ, ᱱᱩᱭ ᱰᱷᱮᱝᱤᱭᱟᱜ ᱤᱭᱟᱹ ᱛᱮ ᱢᱟᱛᱷᱟ ᱥᱩᱫᱷᱟᱹ ᱠᱷᱟᱨᱟᱯᱚᱜ ᱠᱟᱱᱟ᱾ ᱛᱚ ᱡᱟᱭᱦᱳᱠ, ᱛᱤᱱᱟᱹᱜ ᱵᱷᱤᱰᱤᱭᱳ ᱫᱚ ᱱᱩᱱᱟᱹᱜ ᱜᱮ᱾ ᱵᱷᱤᱰᱤᱭᱳ ᱡᱩᱫᱤ ᱵᱷᱟᱞᱮ ᱞᱟᱜᱮ ᱛᱚ ᱢᱤᱫᱴᱮᱡ ᱞᱟᱭᱤᱠ ᱯᱮ ᱮᱢᱟ, ᱪᱮᱱᱮᱞ ᱡᱩᱫᱤ ᱱᱟᱣᱟ ᱠᱟᱱᱟ ᱪᱮᱱᱮᱞ ᱥᱟᱵᱥᱠᱨᱟᱭᱤᱵ ᱛᱮ ᱵᱮᱞ ᱟᱭᱠᱚᱱ ᱫᱚ ᱡᱚᱛᱚ ᱠᱚ ᱫᱟᱵᱟᱣ, ᱡᱟᱛᱮ ᱱᱚᱝᱠᱟᱱᱟᱜ ᱵᱷᱤᱰᱤᱭᱳ ᱡᱚᱛᱚ ᱠᱚ ᱞᱟᱦᱟ ᱨᱮ ᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱮᱴᱟᱜ ᱵᱷᱤᱰᱤᱭᱳ, ᱛᱚᱛᱚᱠᱷᱚᱱ ᱞᱟᱹᱜᱤᱫ ᱫᱚ ᱴᱟᱴᱟ᱾